ᱥᱟᱱᱟᱢ ᱜᱟᱛᱮ ᱠᱚ ᱥᱟᱹᱜᱩᱱ ᱡᱚᱦᱟᱨ᱾ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱱᱤᱭᱟᱹ ᱠᱚ ᱫᱤᱱ ᱨᱮ ᱟᱯᱮ ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱪᱚᱴ ᱪᱟᱸᱫᱳᱣᱟᱜ ᱫᱟᱭᱟ ᱫᱩᱞᱟᱹᱲ ᱛᱮ ᱢᱚᱡᱽ ᱟᱨ ᱱᱟᱯᱟᱭ ᱜᱮ ᱦᱮᱱᱟᱜ ᱯᱮᱭᱟ, ᱟᱨ ᱤᱧ ᱦᱚᱸ ᱱᱟᱯᱟᱭ ᱜᱮ ᱦᱤᱱᱟᱹᱧ ᱛᱟᱵᱚᱱᱟ᱾ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱤᱥᱟᱹᱭ ᱨᱮ ᱫᱷᱚᱨᱚᱢ ᱨᱮ ᱪᱟᱞᱟᱣ ᱟᱠᱟᱱ ᱠᱚ ᱦᱚᱲ ᱞᱟᱹᱜᱤᱫ ᱟᱹᱰᱤ ᱵᱟᱹᱲᱤᱡ ᱠᱷᱚᱵᱚᱨ, ᱟᱹᱰᱤ ᱫᱩᱠ ᱠᱷᱚᱵᱚᱨ᱾ ᱩᱱᱠᱩ ᱫᱚ ᱱᱚᱣᱟ ᱵᱷᱟᱨᱚᱛ ᱫᱤᱥᱚᱢ ᱠᱷᱚᱡ ᱠᱚ ᱞᱟᱜᱟ ᱠᱚ ᱞᱟᱹᱜᱤᱫ ᱠᱚ ᱥᱟᱯᱲᱟᱣ ᱴᱷᱤᱠ ᱟᱠᱟᱱᱟ᱾ ᱟᱫᱚ ᱪᱚᱞᱚ ᱵᱚᱱ, ᱚᱠᱚᱭ ᱠᱚᱠᱚ ᱥᱟᱯᱲᱟᱣ ᱟᱠᱟᱱᱟ ᱟᱨ ᱪᱮᱫ ᱞᱮᱠᱟ ᱠᱚ ᱥᱟᱯᱲᱟᱣ ᱟᱠᱟᱱᱟ, ᱱᱚᱣᱟ ᱠᱚ ᱵᱟᱠᱷᱨᱟ ᱛᱮᱜᱮ ᱛᱮᱦᱮᱧᱟᱜ ᱱᱚᱣᱟ ᱵᱷᱤᱰᱤᱭᱳ ᱨᱮᱵᱚᱱ ᱜᱟᱞᱢᱟᱨᱟᱜᱼᱟ᱾ ᱟᱫᱚ ᱢᱟᱲᱟᱝ ᱨᱮ ᱢᱤᱫᱴᱮᱱ ᱵᱷᱤᱰᱤᱭᱳ ᱠᱞᱤᱯ ᱵᱚᱱ ᱧᱮᱞᱟ, ᱡᱟᱦᱟᱸ ᱨᱮᱫᱚ ᱟᱹᱫᱤᱵᱟᱹᱥᱤ ᱥᱚᱢᱩᱫᱟᱭ ᱨᱮᱱ ᱦᱚᱲ ᱠᱚ ᱪᱮᱫ ᱞᱮᱠᱟ ᱱᱚᱣᱟ ᱤᱥᱟᱹᱭ ᱦᱚᱲ ᱞᱟᱜᱟ ᱠᱚ ᱵᱟᱠᱷᱨᱟ ᱛᱮᱠᱚ ᱥᱚᱝᱜᱚᱴᱷᱚᱱ ᱠᱚ ᱵᱮᱱᱟᱣ ᱟᱠᱟᱫᱟ᱾ ᱱᱚᱣᱟ ᱜᱮ ᱥᱚᱫᱚᱨ ᱟᱠᱟᱫᱟ ᱱᱤᱭᱩᱡᱽ 11 ᱨᱮᱱ ᱢᱤᱫᱴᱮᱱ ᱡᱟᱦᱟᱸᱭ ᱫᱚ ᱠᱟᱱᱟᱭ ᱯᱚᱛᱨᱚᱠᱟᱨ ᱥᱮ ᱯᱚᱛᱨᱚᱠᱟᱨ ᱢᱚᱦᱳᱫᱚᱭᱟ᱾ ᱩᱱᱤ ᱪᱮᱫ ᱮ ᱞᱟᱹᱭᱮᱫ ᱠᱟᱱᱟ ᱟᱨ ᱚᱸᱰᱮᱱ ᱠᱚ ᱦᱚᱲ ᱪᱮᱫ ᱠᱚ ᱢᱮᱱ ᱠᱟᱫᱟ, ᱱᱚᱣᱟ ᱠᱚ ᱠᱟᱛᱷᱟ ᱜᱮ ᱩᱱᱤᱭ ᱥᱚᱫᱚᱨ ᱠᱟᱫᱟ᱾ ᱪᱮᱞᱟ ᱵᱚᱱ ᱩᱱᱤᱭᱟᱜ ᱵᱷᱤᱰᱤᱭᱳ ᱠᱞᱤᱯ ᱵᱚᱱ ᱧᱮᱞ ᱞᱮᱜᱮ᱾ राज्य में आदिवासियों के धर्मांतरण के खिलाफ आदिवासी समाज पूरी तरह से गोलबंद हो गया है। झारखंड के इतिहास में पहली बार लोहरदगा जिले से एक बड़ा और अभूतपूर्व कदम उठाया गया है। जिले के भंडरा प्रखंड क्षेत्र के हाथी गांव में आदिवासी संगठनों और समाज सेवियों के नेतृत्व में ग्राम सभा ने एक बड़ा प्रस्ताव पास किया और इस प्रस्ताव के तहत गांव में क्रिश्चियन मिशनरी के पादरियों, पास्टरों और ईसाई धर्म से जुड़ी किसी भी प्रकार की प्रार्थना सभा पर पूरी तरह से प्रतिबंध लगा दिया गया है। इस फैसले को सख्ती से लागू करने के लिए ग्रामीणों ने गांव के बाहर बाकायदा एक बोर्ड भी लगा दिया है। ग्रामीणों ने हाटी गांव की सीमा पर एक बड़ा चेतावनी बोर्ड लगाया है। इस बोर्ड के जरिए स्पष्ट संदेश दिया गया कि कोई भी पादरी या पास्टर धार्मिक प्रचार या प्रार्थना सभा के उद्देश्य से गांव में प्रवेश नहीं कर सकता है। ᱛᱚᱵᱮ ᱜᱟᱛᱮ ᱠᱚ, ᱟᱵᱚ ᱵᱚᱱ ᱧᱮᱞ ᱠᱮᱫᱟ ᱱᱚᱣᱟ ᱵᱷᱤᱰᱤᱭᱳ ᱠᱞᱤᱯ ᱨᱮ ᱩᱱᱤ ᱡᱟᱦᱟᱸᱭ ᱱᱤᱭᱩᱡᱽ 11 ᱨᱮᱱ ᱯᱚᱛᱨᱚᱠᱟᱨ ᱠᱟᱱᱟᱭ, ᱩᱱᱤᱭ ᱞᱟᱹᱭ ᱥᱚᱫᱚᱨ ᱟᱠᱟᱫᱟ ᱟᱨ ᱥᱮ ᱩᱱᱠᱩ ᱚᱸᱰᱮᱱ ᱠᱚ ᱦᱚᱲᱟᱜ ᱵᱷᱤᱰᱤᱭᱳ ᱦᱚᱸᱭ ᱥᱚᱫᱚᱨ ᱟᱠᱟᱫᱟ, ᱡᱟᱦᱟᱸ ᱫᱚ ᱞᱳᱦᱟᱨᱫᱟᱜᱟ ᱡᱮᱞᱟ ᱨᱮᱭᱟᱜ ᱠᱟᱱᱟ᱾ ᱟᱨ ᱚᱱᱟ ᱞᱳᱦᱟᱨᱫᱟᱜᱟ ᱡᱮᱞᱟ ᱨᱮᱱ ᱦᱚᱲ ᱢᱤᱫ ᱟᱛᱳ ᱨᱮᱠᱚ ᱡᱟᱨᱣᱟ ᱟᱠᱟᱱᱟ᱾ ᱚᱱᱟ ᱚᱠᱟ ᱟᱛᱳ ᱠᱟᱱᱟ, ᱚᱱᱟ ᱦᱚᱸ ᱵᱷᱤᱰᱤᱭᱳ ᱠᱞᱤᱯ ᱨᱮᱵᱚᱱ ᱟᱸᱡᱚᱢ ᱠᱮᱫᱟ᱾ ᱟᱫᱚ ᱚᱱᱟ ᱟᱛᱳ ᱨᱮᱱ ᱦᱚᱲ ᱠᱟᱱᱟ ᱠᱚ ᱱᱩᱠᱩ ᱫᱚ, ᱚᱸᱰᱮ ᱠᱚ ᱟᱹᱫᱤᱵᱟᱹᱥᱤ ᱡᱟᱹᱛ ᱠᱟᱱᱟ ᱠᱚ᱾ ᱟᱨ ᱟᱹᱫᱤᱵᱟᱹᱥᱤ ᱨᱮᱱ ᱦᱚᱲ ᱜᱮ ᱡᱟᱦᱟᱸᱭ ᱫᱚ ᱠᱨᱤᱥᱪᱟᱱ ᱨᱮᱠᱚ ᱠᱚᱱᱵᱷᱟᱨᱴ ᱠᱟᱱ ᱥᱮ ᱠᱨᱤᱥᱪᱟᱱ ᱫᱷᱚᱨᱚᱢ ᱠᱚ ᱢᱟᱱᱟᱣᱮᱫ ᱠᱟᱱ, ᱩᱱᱠᱩ ᱞᱟᱹᱜᱤᱫ ᱱᱚᱣᱟ ᱫᱚ ᱵᱩᱨᱟ ᱠᱷᱚᱵᱚᱨ ᱠᱟᱱᱟ ᱥᱮ ᱵᱟᱹᱲᱤᱡ ᱠᱷᱚᱵᱚᱨ ᱠᱟᱱᱟ᱾ ᱪᱮᱫᱟᱜ ᱥᱮ ᱩᱱᱠᱩ ᱞᱟᱹᱜᱤᱫ ᱛᱮᱜᱮ ᱱᱚᱣᱟ ᱫᱚ ᱢᱤᱫᱴᱮᱱ ᱢᱟᱱᱮ ᱥᱚᱝᱜᱚᱴᱷᱚᱱ ᱠᱚ ᱛᱮᱭᱟᱨ ᱠᱮᱫᱟ, ᱡᱮ ᱢᱮᱱᱛᱮ ᱡᱟᱦᱟᱸ ᱟᱛᱳ ᱨᱮᱜᱮ ᱟᱹᱫᱤᱵᱟᱹᱥᱤ ᱠᱚᱣᱟᱜ ᱡᱟᱦᱟᱸ ᱟᱛᱳ ᱨᱮᱜᱮ ᱚᱠᱚᱭ ᱯᱷᱟᱫᱟᱨ, ᱯᱟᱫᱽᱨᱤ, ᱯᱟᱥᱴᱚᱨ ᱪᱤᱞᱤ ᱦᱚᱸ ᱚᱸᱰᱮ ᱫᱚ ᱫᱷᱚᱨᱚᱢ ᱵᱟᱠᱷᱨᱟ ᱛᱮ ᱥᱮ ᱤᱥᱟᱹᱭ ᱫᱷᱚᱨᱚᱢ ᱵᱟᱠᱷᱨᱟ ᱛᱮ ᱯᱨᱚᱪᱟᱨ ᱯᱨᱚᱥᱟᱨ ᱞᱟᱹᱜᱤᱫ ᱫᱚ ᱵᱟᱝ ᱠᱚ ᱵᱚᱞᱚ ᱫᱟᱲᱮᱭᱟᱜᱼᱟ᱾ ᱡᱩᱫᱤ ᱩᱱᱠᱩ ᱠᱚ ᱡᱳᱨ ᱡᱚᱵᱚᱨ ᱚᱸᱰᱮ ᱠᱚ ᱵᱚᱞᱚ ᱞᱮᱱᱠᱷᱟᱱ ᱩᱱᱠᱩ ᱩᱯᱚᱨ ᱛᱮ ᱠᱟᱹᱱᱩᱱᱤ ᱠᱟᱨᱣᱟᱭ ᱦᱚᱸ ᱦᱩᱭ ᱫᱟᱲᱮᱭᱟᱜᱼᱟ ᱟᱨ ᱥᱟᱢᱟᱡᱤᱠ ᱥᱮ ᱦᱚᱲ ᱥᱮᱱ ᱠᱷᱚᱱ ᱦᱚᱸ ᱩᱱᱠᱩ ᱠᱚ ᱠᱟᱨᱣᱟᱭ ᱫᱟᱲᱮᱭᱟᱠᱚᱣᱟ᱾ ᱚᱱᱟᱛᱮ ᱩᱱᱠᱩ ᱫᱚ ᱚᱸᱰᱮ ᱮᱠᱟᱞ ᱵᱚᱞᱚᱜ ᱢᱟᱱᱟ ᱜᱮᱛᱟ ᱠᱚᱣᱟ᱾ ᱟᱨ ᱱᱚᱣᱟ ᱠᱚ ᱡᱟᱦᱟᱸ ᱠᱟᱹᱱᱩᱱ ᱠᱚᱠᱚ ᱚᱱᱟ ᱟᱛᱳ ᱨᱮ ᱫᱩᱲᱩᱵ ᱠᱟᱛᱮ ᱠᱚ ᱯᱟᱥ ᱟᱠᱟᱫ, ᱚᱱᱟ ᱨᱮᱭᱟᱜ ᱢᱤᱫᱴᱮᱱ ᱵᱳᱨᱰ ᱛᱮᱭᱟᱨ ᱠᱟᱛᱮ ᱩᱱᱠᱩ ᱫᱚ ᱠᱩᱞᱦᱤ ᱢᱩᱪᱟᱹᱫ ᱨᱮ ᱚᱱᱟ ᱵᱳᱨᱰ ᱚᱞ ᱠᱟᱛᱮ ᱠᱚ ᱵᱤᱫ ᱟᱠᱟᱫᱟ ᱥᱮᱠᱚ ᱫᱚᱦᱚ ᱟᱠᱟᱫᱟ᱾ ᱟᱨ ᱚᱸᱰᱮ ᱠᱚ ᱯᱟᱲᱦᱟᱣᱟ, ᱡᱟᱦᱟᱸᱭ ᱦᱚᱲ ᱜᱮ ᱚᱱᱛᱮ ᱠᱚ ᱪᱟᱞᱟᱜᱼᱟ, ᱩᱱᱠᱩ ᱠᱚ ᱯᱟᱲᱦᱟᱣᱟ, ᱛᱚᱵᱮ ᱜᱮ ᱚᱱᱟ ᱟᱛᱳ ᱨᱮᱫᱚ ᱠᱚ ᱵᱚᱞᱚ ᱫᱟᱲᱮᱭᱟᱜᱼᱟ᱾ ᱟᱨ ᱡᱩᱫᱤ ᱵᱤᱱᱟᱹ ᱦᱩᱠᱩᱢ ᱵᱟᱛᱟᱣ ᱛᱮᱠᱚ ᱵᱚᱞᱚ ᱞᱮᱱ ᱠᱷᱟᱡ ᱟᱨ ᱫᱷᱚᱨᱚᱢ ᱯᱨᱚᱪᱟᱨ ᱨᱮᱠᱚ ᱧᱟᱢ ᱞᱮᱠᱚ ᱠᱷᱟᱡ ᱥᱮ ᱚᱸᱰᱮ ᱵᱤᱱᱛᱤ ᱵᱷᱚᱠᱛᱤ ᱦᱚᱸᱠᱚ ᱧᱟᱢ ᱞᱮᱠᱚ ᱠᱷᱟᱱ, ᱛᱚᱵᱮ ᱫᱚ ᱩᱱᱠᱩ ᱩᱯᱚᱨ ᱛᱮ ᱟᱹᱰᱤ ᱵᱟᱹᱲᱤᱡ ᱦᱩᱭᱩᱜᱼᱟ᱾ ᱟᱫᱚ ᱱᱚᱣᱟ ᱠᱷᱚᱵᱚᱨ ᱥᱮ ᱱᱚᱝᱠᱟᱱᱟᱜ ᱠᱷᱚᱵᱚᱨ ᱤᱥᱟᱹᱭ ᱵᱚᱭᱦᱟ ᱠᱚ ᱞᱟᱹᱜᱤᱫ ᱫᱚ ᱟᱹᱰᱤ ᱢᱩᱥᱠᱤᱞ ᱟᱱᱟᱜ ᱠᱟᱱᱟ ᱥᱮ ᱟᱹᱰᱤ ᱫᱩᱠ ᱨᱮᱱᱟᱜ ᱠᱟᱱᱟ᱾ ᱟᱫᱚ ᱚᱱᱟᱛᱤᱧ ᱢᱮᱛᱟᱣ ᱠᱚᱣᱟ, ᱛᱤᱱᱟᱹᱜ ᱤᱥᱟᱹᱭ ᱟᱠᱟᱱ ᱯᱮ ᱵᱚᱭᱦᱟ ᱢᱤᱥᱨᱟ ᱠᱚ, ᱟᱯᱮ ᱫᱚ ᱢᱤᱫᱴᱮᱱ ᱥᱩᱞᱩᱠ ᱥᱟᱱᱛᱤ ᱞᱟᱹᱜᱤᱫ ᱛᱮᱯᱮ ᱤᱥᱟᱹᱭ ᱠᱟᱱᱟ᱾ ᱱᱚᱣᱟ ᱫᱚ ᱠᱷᱟᱹᱴᱤ ᱜᱮᱭᱟ ᱟᱨ ᱱᱚᱣᱟ ᱫᱚ ᱤᱧᱤᱧ ᱵᱟᱲᱟᱭᱟ᱾ ᱚᱠᱚᱭ ᱦᱚᱸ ᱱᱚᱰᱮ ᱫᱚ ᱡᱳᱨ ᱡᱚᱵᱚᱨ ᱥᱮ ᱴᱟᱠᱟ ᱯᱟᱭᱥᱟ ᱞᱳᱵᱷ ᱞᱟᱞᱚᱪ ᱛᱮ ᱡᱚᱵᱚᱨᱟᱱ ᱫᱚ ᱵᱟᱝ ᱠᱚ ᱤᱥᱟᱹᱭ ᱟᱠᱟᱫ ᱠᱚᱣᱟ ᱟᱨ ᱵᱟᱝ ᱫᱚᱠᱚ ᱤᱥᱟᱹᱭ ᱟᱠᱟᱱᱟ᱾ ᱟᱯᱱᱟᱨᱟᱜ ᱱᱤᱡᱮᱨ ᱠᱩᱥᱤ ᱨᱟᱹᱥᱠᱟᱹ ᱥᱩᱠ ᱥᱟᱱᱛᱤ ᱧᱟᱢ ᱞᱟᱹᱜᱤᱫ ᱛᱮᱜᱮ ᱱᱚᱣᱟ ᱠᱨᱤᱥᱪᱟᱱ ᱫᱷᱚᱨᱚᱢ ᱫᱚᱠᱚ ᱟᱯᱱᱟᱨ ᱟᱠᱟᱫᱟ᱾ ᱢᱮᱱᱠᱷᱟᱱ ᱱᱤᱛᱚᱜ ᱵᱷᱟᱨᱚᱛ ᱥᱚᱨᱠᱟᱨ ᱱᱚᱝᱠᱟ ᱵᱮᱠᱜᱨᱟᱣᱩᱱᱰ ᱥᱮᱫ ᱠᱷᱚᱱ ᱱᱚᱝᱠᱟ ᱢᱟᱱᱮ ᱪᱟᱞ ᱪᱚᱞᱚᱱᱮ ᱠᱨᱤᱭᱮᱴ ᱠᱟᱫᱟ ᱥᱮ ᱦᱚᱲ ᱠᱚ, ᱟᱹᱫᱤᱵᱟᱹᱥᱤ ᱠᱚ, ᱜᱮᱨ ᱟᱹᱫᱤᱵᱟᱹᱥᱤ ᱠᱚ, ᱵᱟᱡᱽᱨᱟᱝ ᱫᱚᱞ ᱠᱚ ᱱᱚᱝᱠᱟᱭ ᱫᱟᱲᱮᱭ ᱮᱢ ᱟᱠᱟᱣᱟᱫ ᱠᱚᱣᱟ ᱡᱮ ᱱᱚᱣᱟ ᱵᱷᱟᱨᱚᱛ ᱫᱤᱥᱚᱢ ᱨᱮᱫᱚ ᱱᱤᱛᱚᱜ ᱤᱥᱟᱹᱭ ᱫᱷᱚᱨᱚᱢ ᱫᱚ ᱵᱟᱝ ᱠᱚ ᱯᱨᱚᱪᱟᱨ ᱯᱨᱚᱥᱟᱨ ᱫᱟᱲᱮᱭᱟᱜᱼᱟ ᱟᱨ ᱵᱟᱝ ᱛᱚ ᱡᱟᱦᱟᱸᱭ ᱤᱥᱟᱹᱭ ᱫᱷᱚᱨᱚᱢ ᱠᱚ ᱢᱟᱱᱟᱣᱟ᱾ ᱱᱚᱣᱟ ᱫᱚ ᱢᱤᱫᱴᱮᱱ ᱨᱟᱡᱽᱛᱚᱱᱛᱨᱚ ᱞᱮᱠᱟ ᱱᱤᱛᱚᱜ ᱫᱚ ᱪᱟᱞᱟᱜ ᱥᱩᱨᱩ ᱟᱠᱟᱱᱟ᱾ ᱜᱟᱛᱮ ᱠᱚ, ᱱᱚᱣᱟ ᱫᱚ ᱮᱛᱚᱦᱚᱵ ᱟᱠᱟᱱᱟ᱾ ᱱᱤᱛᱚᱜ ᱟᱹᱵᱷᱤ ᱟᱭᱢᱟ ᱥᱚᱢᱚᱭ ᱢᱮᱱᱟᱜᱼᱟ᱾ ᱱᱚᱣᱟ ᱫᱚ ᱱᱤᱛᱚᱜ ᱫᱚ ᱵᱤᱥ ᱞᱮᱠᱟ ᱯᱟᱥᱱᱟᱜ ᱠᱟᱱᱟ ᱵᱟᱹᱭ ᱵᱟᱹᱭ ᱛᱮ᱾ ᱪᱷᱚᱛᱛᱤᱥᱜᱚᱲ ᱠᱷᱚᱱ ᱮᱦᱚᱵ ᱟᱠᱟᱱᱟ, ᱱᱤᱛᱚᱜ ᱫᱚ ᱵᱟᱹᱭ ᱵᱟᱹᱭ ᱛᱮ ᱜᱚᱴᱟ ᱵᱷᱟᱨᱚᱛ ᱫᱤᱥᱚᱢ ᱡᱚᱛᱚ ᱨᱟᱡᱽ ᱨᱮ ᱪᱟᱞᱟᱜ ᱮᱦᱚᱵ ᱟᱠᱟᱱᱟ᱾ ᱟᱹᱰᱤ ᱡᱟᱭᱜᱟ ᱨᱮ ᱟᱵᱚ ᱥᱳᱥᱟᱞ ᱢᱤᱰᱤᱭᱟ ᱢᱟᱫᱽᱫᱷᱚᱢ ᱛᱮᱵᱚᱱ ᱧᱮᱞᱮᱫ ᱠᱟᱱᱟ, ᱤᱥᱟᱹᱭ ᱦᱚᱲ ᱠᱚ ᱥᱟᱱᱛᱟᱣ ᱦᱚᱪᱚᱜ ᱠᱟᱱᱟ, ᱤᱥᱟᱹᱭ ᱦᱚᱲ ᱠᱚ ᱜᱤᱨᱡᱟᱹᱜ ᱠᱟᱱ, ᱚᱱᱟ ᱚᱲᱟᱜ ᱨᱮᱠᱚ ᱫᱟᱞ ᱨᱟᱹᱯᱩᱫ ᱮᱫᱟ, ᱥᱟᱱᱟᱢᱟᱜ ᱠᱚ ᱦᱟᱱᱛᱮ ᱱᱟᱛᱮᱭᱮᱫᱟ᱾ ᱟᱫᱚ ᱱᱚᱣᱟ ᱠᱚᱫᱚ ᱥᱟᱱᱟᱢ ᱥᱟᱭᱛᱟᱱᱟᱜ ᱠᱟᱹᱢᱤ ᱠᱟᱱᱟ᱾ ᱱᱚᱣᱟ ᱠᱚᱫᱚ ᱥᱟᱭᱛᱟᱱ ᱱᱤᱛᱚᱜ ᱫᱚ ᱯᱩᱨᱟᱹᱯᱩᱨᱤ ᱦᱟᱣᱤ ᱠᱟᱱᱟ, ᱢᱟᱱᱣᱟ ᱠᱚ ᱦᱟᱣᱤ ᱠᱟᱱᱟ, ᱢᱟᱱᱣᱟ ᱠᱚ ᱪᱮᱛᱟᱱ ᱨᱮ᱾ ᱟᱨ ᱩᱱᱠᱩ ᱢᱟᱱᱣᱟ ᱜᱮ ᱠᱨᱤᱥᱪᱟᱱ ᱦᱚᱲ ᱥᱮ ᱡᱤᱥᱩ ᱢᱟᱹᱥᱤ ᱨᱮᱱ ᱦᱚᱲ ᱠᱚ ᱱᱤᱛᱚᱜ ᱫᱚ ᱟᱹᱰᱤ ᱟᱸᱴ ᱠᱚ ᱠᱚᱥᱴᱚᱭᱮᱫ ᱠᱚᱣᱟ, ᱟᱹᱰᱤ ᱟᱸᱴ ᱠᱚ ᱫᱟᱞ ᱛᱚᱞᱮᱫ ᱠᱚᱣᱟ, ᱜᱚᱡ ᱮᱫ ᱠᱚᱣᱟ᱾ ᱟᱹᱰᱤ ᱞᱮᱠᱟᱱᱟᱜ ᱜᱷᱚᱴᱚᱱᱟ ᱟᱵᱚ ᱵᱚᱱ ᱫᱤᱱᱟᱹᱢ ᱦᱤᱞᱳᱜ ᱵᱚᱱ ᱟᱸᱡᱚᱢᱮᱫ ᱠᱟᱱᱟ ᱥᱮᱵᱚᱱ ᱧᱮᱞᱮᱫ ᱠᱟᱱᱟ᱾ ᱟᱫᱚ ᱜᱟᱛᱮ ᱠᱚ, ᱱᱤᱛᱚᱜ ᱥᱚᱱᱛᱚᱨ ᱟᱠᱟᱭ ᱛᱟᱦᱮᱱ ᱛᱟᱵᱚᱱ ᱯᱮ᱾ ᱡᱟᱦᱟᱸᱭ ᱜᱮᱯᱮ ᱠᱨᱤᱥᱪᱟᱱ ᱠᱟᱱ, ᱟᱯᱮ ᱫᱚ ᱟᱯᱱᱟᱨ ᱫᱩᱣᱟ ᱯᱨᱟᱨᱛᱷᱚᱱᱟ ᱨᱮ, ᱢᱟᱱᱮ ᱪᱮᱫ ᱠᱚ ᱢᱮᱱᱟ, ᱫᱩᱣᱟ ᱯᱨᱟᱨᱛᱷᱚᱱᱟ ᱨᱮ ᱦᱟᱢᱮᱥᱟ ᱛᱟᱦᱮᱱ ᱛᱟᱵᱚᱱ ᱯᱮ, ᱠᱚᱭ ᱡᱚᱝ ᱯᱮ ᱡᱮ ᱱᱚᱝᱠᱟ ᱡᱟᱦᱟᱸᱭ ᱤᱥᱟᱹᱭ ᱦᱚᱲ ᱪᱮᱛᱟᱱ ᱨᱮ ᱱᱟᱦᱟᱪᱟᱨ ᱠᱚ ᱠᱟᱹᱢᱤᱭᱮᱫ ᱠᱟᱱ, ᱩᱱᱠᱩ ᱵᱩᱫᱽᱫᱷᱤ ᱜᱮᱭᱟᱱᱮ ᱮᱢᱟᱣᱟᱠᱚ ᱢᱟ, ᱩᱱᱠᱩ ᱥᱩᱞᱩᱠ ᱥᱟᱱᱛᱤ ᱮᱢᱟᱣᱟᱠᱚ ᱢᱟ, ᱟᱨ ᱱᱚᱝᱠᱟ ᱡᱟᱦᱟᱸᱭ ᱠᱚ ᱠᱨᱤᱥᱪᱟᱱ ᱠᱟᱱ ᱩᱱᱠᱩ ᱟᱞᱚ ᱠᱚ ᱛᱟᱯᱟᱢ ᱡᱷᱟᱜᱽᱲᱟ ᱠᱚᱢᱟ᱾ ᱜᱟᱛᱮ ᱠᱚ, ᱱᱤᱛᱚᱜ ᱵᱷᱟᱨᱚᱛ ᱫᱤᱥᱚᱢ ᱨᱮᱫᱚ ᱰᱟᱢᱟᱰᱳᱞ ᱪᱟᱵᱟᱣ ᱠᱟᱱᱟ ᱱᱚᱣᱟ ᱠᱨᱤᱥᱪᱟᱱ ᱫᱷᱚᱨᱚᱢ ᱵᱟᱠᱷᱨᱟ ᱛᱮ᱾ ᱟᱨ ᱠᱨᱤᱥᱪᱟᱱ ᱫᱷᱚᱨᱚᱢ ᱡᱟᱦᱟᱸᱭᱴᱟᱜ ᱠᱚ ᱢᱟᱱᱟᱣᱮᱫ ᱠᱟᱱ, ᱩᱱᱠᱩ ᱦᱚᱲ ᱫᱚ ᱟᱹᱰᱤ ᱟᱸᱴ ᱠᱚ ᱠᱚᱪᱞᱚᱱᱮᱫ ᱠᱚᱣᱟ ᱥᱮᱠᱚ ᱫᱟᱞ ᱛᱚᱞᱮᱫ ᱠᱚᱣᱟ᱾ ᱡᱳᱨ ᱡᱚᱵᱚᱨ ᱩᱱᱠᱩᱣᱟᱜ ᱜᱤᱨᱡᱟᱹ ᱚᱲᱟᱜ ᱨᱮ ᱵᱚᱞᱚ ᱠᱟᱛᱮ ᱜᱤᱨᱡᱟᱹ ᱚᱲᱟᱜ ᱨᱮᱭᱟᱜ ᱥᱟᱢᱟᱱ ᱥᱟᱱᱟᱢ ᱠᱚ ᱱᱩᱠᱥᱟᱱᱮᱫ ᱠᱟᱱᱟ᱾ ᱟᱫᱚ ᱱᱚᱣᱟ ᱫᱚ ᱵᱟᱭᱵᱮᱞ ᱨᱮᱭᱟᱜ ᱡᱟᱦᱟᱸ ᱚᱞ ᱢᱮᱱᱟᱜ, ᱚᱱᱟ ᱜᱮ ᱠᱟᱛᱷᱟ ᱠᱚᱜᱮ ᱱᱤᱛᱚᱜ ᱯᱩᱨᱟᱹᱜ ᱫᱚ ᱮᱦᱚᱵ ᱟᱠᱟᱱᱟ᱾ ᱢᱟᱱᱮ ᱢᱩᱪᱟᱹᱫ ᱫᱤᱱ ᱡᱚᱠᱷᱚᱱ ᱦᱤᱡᱩᱜᱼᱟ, ᱪᱮᱫ ᱠᱚ ᱪᱤᱱᱦᱟᱹ ᱧᱮᱞ ᱧᱟᱢᱚᱜᱚᱜᱼᱟ, ᱵᱟᱥ ᱚᱱᱟ ᱠᱚ ᱪᱤᱱᱦᱟᱹ ᱜᱮ ᱧᱮᱞ ᱧᱟᱢᱚᱜ ᱨᱮᱭᱟᱜ ᱮᱦᱚᱵ ᱟᱠᱟᱱᱟ ᱱᱟᱦᱟᱜ᱾ ᱠᱩᱪ ᱫᱤᱱ ᱪᱚᱞᱛᱮ ᱪᱚᱞᱛᱮ ᱱᱚᱣᱟ ᱫᱚ ᱥᱟᱱᱟᱢ ᱮᱠᱫᱚᱢ ᱵᱟᱹᱲᱤᱡ ᱪᱟᱵᱟᱜᱼᱟ ᱥᱮ ᱵᱮᱵᱟᱹᱲᱤᱡ ᱪᱟᱵᱟᱜᱼᱟ᱾ ᱱᱚᱣᱟ ᱵᱷᱟᱨᱚᱛ ᱫᱤᱥᱚᱢ ᱫᱚ ᱟᱵᱚ ᱵᱚᱱ ᱵᱟᱲᱟᱭ ᱜᱮᱭᱟ ᱢᱤᱫᱴᱮᱱ ᱫᱷᱚᱨᱚᱢ ᱱᱤᱨᱚᱯᱮᱠᱠᱷᱚ ᱫᱮᱥ ᱠᱟᱱᱟ, ᱢᱮᱱᱠᱷᱟᱱ ᱱᱤᱛᱚᱜ ᱱᱚᱰᱮ ᱫᱷᱚᱨᱚᱢ ᱱᱤᱨᱚᱯᱮᱠᱠᱷᱚ ᱨᱮᱭᱟᱜ ᱠᱳᱱᱳ ᱢᱟᱱ ᱥᱚᱢᱢᱟᱱ ᱵᱟᱹᱱᱩᱜᱼᱟ, ᱥᱮ ᱚᱱᱟ ᱠᱟᱹᱱᱩᱱ ᱦᱚᱸ ᱱᱤᱛᱚᱜ ᱚᱠᱚᱭ ᱦᱚᱸ ᱵᱟᱝ ᱠᱚ ᱪᱟᱞᱟᱣᱟᱜ ᱠᱟᱱᱟ᱾ ᱟᱫᱚ ᱱᱚᱜᱼᱚᱭ ᱱᱚᱝᱠᱟ ᱟᱵᱚᱣᱟᱜ ᱵᱷᱟᱨᱚᱛ ᱫᱤᱥᱚᱢ ᱫᱚ ᱢᱮᱱᱟᱜᱼᱟ ᱡᱮ ᱮᱴᱟᱜ ᱫᱷᱚᱨᱚᱢ ᱨᱮᱱ ᱦᱚᱲ ᱫᱚ ᱱᱚᱣᱟ ᱵᱷᱟᱨᱚᱛ ᱫᱤᱥᱚᱢ ᱨᱮ ᱵᱟᱝ ᱠᱚ ᱛᱟᱦᱮᱸ ᱫᱟᱲᱮᱭᱟᱜᱼᱟ, ᱠᱮᱣᱚᱞ ᱦᱤᱱᱫᱩ ᱠᱚ ᱛᱟᱦᱮᱸ ᱫᱟᱲᱮᱭᱟᱜᱼᱟ᱾ ᱟᱫᱚ ᱟᱵᱚ ᱛᱤᱱᱟᱹᱜ ᱥᱟᱱᱛᱟᱞ ᱟᱹᱫᱤᱵᱟᱹᱥᱤ ᱠᱚ ᱢᱮᱱᱟᱜ ᱵᱚᱱ, ᱟᱵᱚ ᱦᱚᱸᱛᱚ ᱟᱯᱱᱮ ᱟᱯᱱᱮ ᱢᱟ ᱦᱤᱱᱫᱩ ᱜᱮᱵᱚᱱ ᱞᱮᱠᱷᱟᱜᱼᱟ᱾ ᱛᱚ ᱚᱱᱟᱛᱮ ᱟᱵᱚ ᱫᱚ ᱱᱤᱛᱚᱜ ᱯᱩᱨᱟᱹ ᱢᱚᱱᱮ ᱢᱩᱨᱩᱠ ᱠᱟᱛᱮ ᱡᱚᱴᱟᱣ ᱦᱩᱭᱩᱜ ᱛᱟᱵᱚᱱᱟ, ᱡᱩᱢᱤᱫ ᱵᱮᱱᱟᱣ ᱦᱩᱭᱩᱜ ᱛᱟᱵᱚᱱᱟ᱾ ᱟᱨ ᱡᱟᱦᱟᱸᱭ ᱵᱚᱭᱦᱟ ᱢᱤᱥᱨᱟ ᱜᱮ ᱡᱟᱦᱟᱸᱴᱟᱜ ᱫᱷᱚᱨᱚᱢ ᱜᱮ ᱢᱟᱱᱟᱣ ᱫᱟᱲᱮᱭᱟᱜ, ᱱᱚᱣᱟ ᱛᱮᱫᱚ ᱡᱟᱦᱟᱱ ᱢᱟᱱᱟ ᱵᱟᱨᱚᱱ ᱫᱚ ᱵᱟᱹᱱᱩᱜᱼᱟ, ᱥᱚᱝᱵᱤᱫᱷᱟᱱ ᱨᱮ ᱱᱚᱣᱟ ᱚᱞ ᱢᱮᱱᱟᱜᱼᱟ᱾ ᱟᱫᱚ ᱚᱱᱟᱛᱮ ᱟᱯᱮ ᱥᱟᱱᱟᱢ ᱠᱚ ᱛᱮᱦᱮᱧ ᱡᱟᱦᱟᱸᱭ ᱤᱥᱟᱹᱭ ᱦᱚᱲ ᱯᱨᱚᱛᱤ ᱵᱟᱹᱲᱤᱡ ᱠᱚ ᱵᱮᱣᱦᱟᱨᱮᱫ ᱠᱟᱱ ᱟᱨ ᱤᱥᱟᱹᱭ ᱦᱚᱲ ᱢᱩᱥᱠᱤᱞ ᱨᱮᱠᱚ ᱫᱚᱦᱚᱭᱮᱫ ᱠᱚ, ᱩᱱᱠᱩ ᱦᱚᱲ ᱞᱟᱹᱜᱤᱫ ᱡᱚᱛᱚ ᱢᱮᱥᱟ ᱠᱟᱛᱮ ᱢᱤᱫ ᱫᱚᱢ ᱛᱮᱵᱚᱱ ᱯᱨᱟᱨᱛᱷᱚᱱᱟᱭᱟ ᱥᱮᱵᱚᱱ ᱫᱩᱣᱟᱭᱟ, ᱡᱮᱢᱚᱱ ᱩᱱᱠᱩ ᱠᱷᱩᱵ ᱟᱹᱠᱤᱞ ᱵᱩᱫᱷ ᱜᱮᱭᱟᱱ ᱦᱮᱡ ᱟᱠᱚ ᱢᱟ᱾ ᱟᱫᱚ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚ ᱤᱱᱠᱟᱹ ᱜᱮᱵᱚᱱ ᱧᱟᱯᱟᱢ ᱠᱟᱱᱟ ᱦᱟᱸᱜ᱾ ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱚᱜᱼᱟ᱾ ᱢᱟ ᱛᱚᱵᱮ ᱮᱱᱠᱷᱟᱱ ᱥᱟᱱᱟᱢ ᱠᱚᱜᱮ ᱢᱩᱪᱟᱹᱫ ᱡᱚᱦᱟᱨ᱾